ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱚᱣᱟ ᱢᱤᱱᱤ ᱵᱞᱚᱜ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱥᱮᱨᱮᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱱᱤᱛᱚᱜ ᱤᱧ ᱫᱚ ᱠᱷᱮᱛ ᱤᱧ ᱦᱮᱡ ᱟᱠᱟᱱᱟ, ᱟᱡ ᱵᱟᱵᱟ ᱫᱟᱠᱟᱧ ᱟᱹᱜᱩ ᱦᱚᱴᱚᱣᱟᱭ ᱠᱟᱱᱟ, ᱧᱮᱞ ᱫᱟᱯᱮ᱾ ᱟᱨ ᱱᱚᱜᱼᱚᱭ ᱢᱟᱱᱮ ᱠᱷᱮᱛ ᱱᱚᱰᱮ ᱞᱮ ᱥᱤ ᱦᱚᱪᱚᱭ ᱞᱟᱹᱜᱤᱫ, ᱟᱨ ᱟᱡ ᱵᱟᱵᱟ ᱫᱚ ᱜᱷᱟᱹᱭᱮ ᱛᱚᱞ ᱮᱫᱟ, ᱢᱟᱱᱮ ᱟᱲᱮ ᱠᱚ ᱫᱚᱢᱮ ᱤᱭᱟᱹ ᱠᱟᱱᱟ ᱟᱨ ᱫᱚᱢᱮ ᱫᱟᱜ ᱟᱠᱟᱫᱟᱭ ᱥᱮ ᱱᱤᱭᱟᱹ ᱫᱷᱟᱣ ᱫᱚ, ᱤᱱᱟᱹ ᱦᱚᱛᱮᱡ ᱛᱮ ᱱᱚᱜᱼᱚ ᱱᱚᱝᱠᱟᱭ ᱛᱚᱞ ᱮᱫᱟ᱾ ᱟᱨ ᱚᱱᱛᱮ ᱠᱷᱚᱱ ᱦᱮᱡ ᱠᱟᱛᱮ ᱟᱨᱦᱚᱸ ᱢᱟᱱᱮ ᱚᱱᱟ ᱯᱟᱥᱮ ᱨᱮᱜᱮ ᱠᱷᱮᱛ ᱠᱟᱱ ᱛᱟᱞᱮᱭᱟ, ᱛᱚ ᱛᱮᱦᱮᱧ ᱫᱚ ᱦᱩᱲᱩ ᱵᱟᱞᱮ ᱨᱚᱦᱚᱭᱟ, ᱤᱱᱟᱹ ᱦᱚᱛᱮᱡ ᱛᱮ ᱚᱲᱟᱜ ᱥᱮᱫ ᱤᱧ ᱤᱫᱤ ᱠᱟᱜ ᱠᱟᱱᱟ ᱛᱚᱞᱟ᱾ ᱜᱟᱯᱟ ᱨᱚᱦᱚᱭ ᱦᱩᱭᱩᱜᱼᱟ, ᱢᱟᱱᱮ ᱡᱟᱦᱟᱸ ᱥᱮᱫ ᱨᱮ ᱛᱚᱞᱟ ᱢᱮᱱᱟᱜᱼᱟ ᱚᱱᱛᱮ ᱨᱮᱫᱚ ᱦᱩᱲᱩ ᱨᱚᱦᱚᱭ ᱫᱚ ᱠᱚᱢᱯᱞᱤᱴ ᱟᱠᱟᱱ ᱛᱟᱞᱮᱭᱟ, ᱟᱨ ᱮᱴᱟᱜ ᱥᱮᱫ ᱨᱮᱞᱮ ᱤᱫᱤ ᱞᱟᱹᱜᱤᱫ᱾ ᱤᱱᱟᱹ ᱦᱚᱛᱮᱡ ᱛᱮ ᱢᱮᱛᱟᱫᱤᱧᱟᱭ ᱡᱮ ᱢᱟᱱᱮ ᱛᱚᱞᱟ ᱠᱚ ᱤᱫᱤ ᱛᱚᱨᱟᱭ ᱢᱮ, ᱡᱮᱦᱮᱛᱩ ᱮᱠᱮᱱᱟᱜ ᱜᱮᱢ ᱪᱟᱞᱟᱜᱼᱟ᱾ ᱟᱫᱚᱧ ᱞᱟᱹᱭᱫᱟ ᱴᱷᱤᱠ ᱜᱮᱭᱟ, ᱛᱟᱦᱚᱞᱮ ᱛᱚᱞᱟ ᱤᱫᱤ ᱛᱚᱨᱟᱭᱟᱹᱧ᱾ ᱟᱨ ᱱᱚᱜᱼᱚᱭ ᱱᱤᱛᱚᱜ ᱫᱚ ᱫᱤᱯᱤᱞ ᱠᱟᱛᱮᱧ ᱪᱟᱞᱟᱜ ᱠᱟᱱᱟ᱾ ᱮᱛᱚ ᱥᱤᱛᱩᱝ ᱠᱟᱱᱟ ᱛᱮᱦᱮᱧ ᱫᱚ, ᱟᱹᱲᱤᱥ ᱜᱮ ᱵᱩᱡᱷᱟᱹᱜ ᱠᱟᱱᱟ᱾ ᱟᱨ ᱢᱟᱱᱮ ᱫᱚᱢᱮ ᱵᱚᱦᱚᱜ ᱦᱟᱹᱥᱩ ᱠᱤᱫᱤᱧᱟ ᱟᱨᱠᱤ᱾ ᱟᱹᱰᱤ ᱥᱟᱺᱜᱤᱧ ᱠᱷᱚᱱᱤᱧ ᱦᱮᱡ ᱮᱱᱟ, ᱥᱟᱺᱜᱤᱧ ᱧᱚᱜ ᱜᱮᱛᱟᱞᱮᱭᱟ ᱠᱟᱹᱴᱤᱡ, ᱠᱷᱩᱵ ᱮᱠᱴᱟ ᱥᱟᱺᱜᱤᱧ ᱦᱚᱸ ᱵᱟᱝ, ᱠᱷᱩᱵ ᱮᱠᱴᱟ ᱥᱩᱨ ᱦᱚᱸ ᱵᱟᱝ ᱟᱨᱠᱤ, ᱢᱟᱡᱷᱮ ᱢᱟᱡᱷᱤ ᱜᱮᱭᱟ᱾ ᱟᱨ ᱛᱮᱦᱮᱧ ᱫᱚ ᱯᱨᱚᱪᱩᱨᱮ ᱥᱤᱛᱩᱝ ᱠᱟᱫᱟ, ᱫᱚᱢᱮ ᱠᱷᱟᱱ ᱫᱚᱢᱮ᱾ ᱟᱨ ᱠᱷᱮᱛ ᱨᱮᱱᱟᱜ ᱫᱟᱜ ᱠᱚᱦᱚᱸ ᱚᱱᱠᱟ ᱜᱮ ᱞᱚᱞᱚ ᱟᱠᱟᱱᱟ᱾ ᱟᱨ ᱛᱮᱦᱮᱧ ᱫᱚ ᱛᱟᱨᱯᱚᱨᱮᱨ ᱫᱤᱱ ᱠᱟᱱᱟ, ᱢᱟᱱᱮ ᱴᱷᱤᱠ ᱴᱷᱟᱠ ᱥᱮ ᱵᱷᱤᱰᱤᱭᱳ ᱵᱟᱹᱧ ᱠᱚᱨᱟᱣ ᱫᱟᱲᱮᱭᱟᱜ ᱠᱟᱱᱟ, ᱪᱮᱫ ᱤᱧ ᱢᱮᱛᱟ ᱯᱮᱭᱟ᱾ ᱢᱟᱱᱮ ᱛᱚ ᱠᱟᱹᱢᱤ ᱨᱮᱱᱟᱜ ᱪᱟᱯ ᱦᱚᱸ ᱵᱮᱥᱤ ᱠᱟᱱᱟ ᱟᱨ ᱵᱟᱵᱟ ᱦᱚᱸ ᱢᱮᱱᱟᱭᱟ, ᱤᱱᱟᱹ ᱦᱚᱛᱮᱡ ᱛᱮ ᱥᱮᱨᱚᱠᱚᱢ ᱵᱷᱤᱰᱤᱭᱳ ᱵᱟᱹᱧ ᱠᱚᱨᱟᱣ ᱫᱟᱲᱮᱭᱟᱜ ᱠᱟᱱᱟ᱾ ᱟᱨ ᱱᱚᱛᱮ ᱨᱮ ᱟᱡ ᱵᱟᱵᱟ ᱫᱚ ᱢᱟᱫ ᱮ ᱢᱟᱜ ᱮᱫᱟ, ᱠᱟᱨᱚᱱ ᱦᱚᱞᱟᱧ ᱩᱫᱩᱜᱟᱫ ᱯᱮᱭᱟ ᱥᱮ ᱫᱚᱢᱮ ᱜᱷᱟᱹᱭ ᱠᱟᱱ ᱛᱟᱞᱮᱭᱟ ᱠᱷᱮᱛ ᱠᱚ, ᱢᱟᱱᱮ ᱵᱟᱝ ᱟᱴᱚᱠᱚᱜ ᱠᱟᱱᱟ, ᱵᱟᱝ ᱛᱚᱞᱚᱜ ᱠᱟᱱᱟ ᱟᱨᱠᱤ, ᱟᱹᱛᱩᱜ ᱠᱟᱱ ᱜᱮᱭᱟ᱾ ᱤᱱᱟᱹ ᱦᱚᱛᱮᱡ ᱛᱮ ᱱᱚᱣᱟ ᱢᱟᱫ ᱮ ᱤᱫᱤᱭᱟ, ᱱᱚᱣᱟ ᱢᱟᱫ ᱛᱮ ᱛᱚᱞᱟᱭ, ᱢᱟᱱᱮ ᱢᱟᱫ ᱛᱮᱠᱷᱟᱱ ᱫᱚ ᱠᱮᱴᱮᱡ ᱥᱟᱺᱦᱤᱡ ᱛᱟᱦᱮᱱᱟ᱾ ᱤᱱᱟᱹ ᱦᱚᱛᱮᱡ ᱛᱮ ᱱᱚᱣᱟ ᱢᱟᱫ ᱮ ᱢᱟᱜ ᱟᱠᱟᱫ ᱛᱟᱞᱮᱭᱟ ᱵᱟᱨᱭᱟ, ᱟᱨ ᱱᱚᱣᱟ ᱜᱮ ᱤᱫᱤ ᱠᱟᱛᱮ ᱱᱟᱜ ᱠᱷᱟᱱᱮ ᱛᱚᱞᱟ᱾ ᱴᱷᱤᱠ ᱴᱷᱟᱠ ᱵᱟᱝ ᱤᱭᱟᱹ ᱦᱚᱛᱮᱡ ᱛᱮ ᱢᱟᱫ ᱮ ᱢᱟᱜ ᱠᱮᱫᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱛᱮ ᱞᱟᱭᱤᱠ ᱥᱮ ᱥᱟᱵᱥᱠᱨᱟᱭᱤᱵ᱾